ᱡᱚᱦᱟᱨ ᱜᱟᱛᱮ ᱠᱚ, ᱥᱟᱱᱟᱢ ᱠᱚ ᱚᱠᱟ ᱞᱮᱠᱟ ᱢᱮᱱᱟᱜ ᱟᱠᱟᱫ ᱯᱮᱭᱟ? ᱟᱥᱟ ᱤᱧ ᱥᱟᱱᱟᱢ ᱠᱚᱜᱮ ᱵᱮᱥ ᱨᱮ, ᱵᱩᱜᱤ ᱨᱮ ᱟᱨ ᱵᱤᱱᱫᱟᱥ ᱨᱮᱜᱮ ᱢᱮᱱᱟᱜ ᱟᱠᱟᱫ ᱯᱮᱭᱟ᱾ ᱛᱚ ᱜᱟᱛᱮ ᱠᱚ, ᱟᱵᱚ ᱟᱭᱢᱟ ᱦᱚᱲ ᱜᱮ ᱱᱚᱨᱢᱟᱞ ᱠᱤᱣᱟᱨᱰ ᱤᱭᱩᱡᱽ ᱤᱭᱩᱡᱽ ᱛᱮ ᱜᱟᱛᱮ ᱠᱚ ᱟᱹᱰᱤᱜᱟᱱ ᱵᱳᱨ ᱜᱮᱵᱚᱱ ᱵᱩᱡᱷᱟᱹᱣᱟ ᱯᱟᱞᱮᱫ᱾ ᱛᱚ ᱜᱟᱛᱮ ᱠᱚ, ᱟᱵᱚ ᱡᱚᱠᱷᱚᱱ ᱟᱵᱚᱣᱟᱜ ᱢᱳᱵᱟᱭᱤᱞ ᱨᱮ ᱱᱟᱣᱟ ᱠᱤᱵᱳᱨᱰ ᱵᱚᱱ ᱮᱠᱴᱤᱵᱷᱮᱴᱟ, ᱛᱚ ᱜᱟᱛᱮ ᱠᱚ, ᱚᱱᱟ ᱤᱭᱩᱡᱽ ᱞᱟᱹᱜᱤᱫ ᱪᱮᱫ ᱞᱮᱠᱟ ᱨᱟᱹᱥᱠᱟᱹ ᱵᱚᱱ ᱵᱩᱡᱷᱟᱹᱣᱟ, ᱛᱚ ᱚᱱᱟ ᱫᱚ ᱞᱟᱹᱭ ᱦᱚᱸ ᱵᱟᱝ ᱜᱟᱱᱚᱜᱼᱟ᱾ ᱛᱚ ᱥᱟᱨᱟ ᱜᱷᱟᱹᱲᱤᱡ ᱟᱵᱚᱣᱟᱜ ᱢᱳᱵᱟᱭᱤᱞ ᱥᱟᱵ ᱜᱮ ᱥᱟᱱᱟ ᱵᱚᱱᱟ ᱟᱨ ᱤᱭᱩᱡᱽ ᱜᱮ ᱵᱩᱡᱷᱟᱹᱣ ᱵᱚᱱᱟ ᱚᱱᱟ ᱠᱤᱣᱟᱨᱰ᱾ ᱦᱳᱭ ᱜᱟᱛᱮ ᱠᱚ, ᱱᱚᱣᱟ ᱵᱷᱤᱰᱤᱭᱳ ᱨᱤᱧ ᱵᱟᱲᱟᱭ ᱦᱚᱪᱚ ᱵᱚᱱᱟ ᱟᱵᱚᱣᱟᱜ ᱠᱤᱵᱳᱨᱰ ᱪᱤᱠᱟᱹ ᱞᱮᱠᱟᱛᱮᱵᱚᱱ ᱪᱮᱧᱡᱽ ᱫᱟᱲᱮᱭᱟᱜᱼᱟ᱾ ᱛᱚ ᱱᱚᱣᱟ ᱵᱟᱲᱟᱭ ᱞᱟᱹᱜᱤᱫ ᱛᱮ ᱜᱟᱛᱮ ᱠᱚ, ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱯᱩᱨᱟᱹᱣ ᱛᱟᱵᱚᱱ ᱯᱮ ᱟᱨ ᱵᱟᱲᱟᱭ ᱛᱟᱵᱚᱱ ᱯᱮ᱾ ᱟᱨ ᱯᱩᱭᱞᱩ ᱨᱮ ᱱᱮᱦᱚᱨ ᱜᱟᱛᱮ ᱠᱚ, ᱡᱟᱦᱟᱸᱭ ᱱᱚᱣᱟ ᱪᱮᱱᱮᱞ ᱨᱮ ᱯᱩᱭᱞᱩ ᱫᱷᱟᱣ ᱯᱮ ᱦᱮᱡ ᱟᱠᱟᱱ ᱛᱟᱵᱚᱱᱟ, ᱛᱚ ᱥᱟᱵᱥᱠᱨᱟᱭᱤᱵ ᱛᱟᱵᱚᱱ ᱯᱮ ᱟᱨ ᱥᱟᱶᱛᱮ ᱥᱟᱭᱤᱰ ᱨᱮᱱᱟᱜ ᱵᱮᱞ ᱟᱭᱠᱚᱱ ᱦᱚᱸ ᱡᱚᱴᱮᱫ ᱠᱟᱛᱮ ᱚᱞ ᱱᱳᱴᱤᱯᱷᱤᱠᱮᱥᱚᱱ ᱨᱮ ᱠᱞᱤᱠ ᱠᱟᱜ ᱛᱟᱵᱚᱱ ᱯᱮ᱾ ᱮᱱᱠᱷᱟᱱ ᱜᱟᱛᱮ ᱠᱚ, ᱡᱚᱠᱷᱚᱱ ᱜᱮ ᱱᱚᱝᱠᱟᱱᱟᱜ ᱤᱱᱴᱟᱨᱮᱥᱴᱤᱝ ᱱᱟᱣᱟ ᱱᱟᱣᱟ ᱵᱷᱤᱰᱤᱭᱳᱧ ᱟᱯᱞᱳᱰᱟ, ᱯᱩᱭᱞᱩ ᱨᱮ ᱱᱳᱴᱤᱯᱷᱤᱠᱮᱥᱚᱱ ᱟᱯᱮ ᱥᱮᱴᱮᱨ ᱟᱯᱮᱭᱟ ᱟᱨ ᱯᱩᱭᱞᱩ ᱨᱮᱯᱮ ᱧᱮᱞ ᱫᱟᱲᱮᱭᱟᱜ ᱛᱟᱵᱚᱱᱟ᱾ ᱛᱚ ᱜᱟᱛᱮ ᱠᱚ, ᱚᱠᱛᱚ ᱵᱟᱝ ᱵᱚᱞᱚ ᱦᱚᱪᱚ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱞᱮᱜᱮ᱾ ᱛᱚ ᱜᱟᱛᱮ ᱠᱚ, ᱟᱵᱚ ᱠᱤᱵᱳᱨᱰ ᱪᱮᱧᱡᱽ ᱞᱟᱹᱜᱤᱫ ᱛᱮ ᱯᱩᱭᱞᱩ ᱟᱵᱚ ᱠᱤᱵᱳᱨᱰ ᱵᱚᱱ ᱳᱯᱮᱱ ᱛᱟᱵᱚᱱᱟ᱾ ᱛᱚ ᱠᱤᱵᱳᱨᱰ, ᱛᱚ ᱤᱧ ᱱᱚᱰᱮ ᱦᱳᱣᱟᱴᱥᱮᱯ ᱨᱤᱧ ᱠᱞᱤᱠ ᱮᱜᱼᱟ᱾ ᱦᱳᱣᱟᱴᱥᱮᱯ ᱨᱮ ᱠᱞᱤᱠ ᱛᱟᱭᱚᱢ ᱜᱟᱛᱮ ᱠᱚ, ᱱᱚᱰᱮ ᱤᱧᱟᱹᱜ ᱠᱤᱵᱳᱨᱰ ᱤᱧ ᱳᱯᱮᱱ ᱟᱠᱟᱫᱼᱟ᱾ ᱛᱚ ᱜᱟᱛᱮ ᱠᱚ, ᱱᱚᱰᱮ ᱠᱤᱵᱳᱨᱰ ᱪᱮᱛᱟᱱ ᱨᱮ ᱞᱮᱸᱜᱟ ᱠᱚᱬ ᱨᱮ ᱧᱮᱞᱟᱵᱚᱱ K ᱚᱞ ᱢᱮᱱᱟᱜ ᱟᱠᱟᱫᱟ᱾ ᱛᱚ ᱡᱟᱥᱴ ᱟᱵᱚ ᱚᱱᱟ ᱨᱮᱵᱚᱱ ᱠᱞᱤᱠᱟ᱾ ᱚᱱᱟ ᱨᱮ ᱠᱞᱤᱠ ᱛᱟᱭᱚᱢ ᱜᱟᱛᱮ ᱠᱚ, ᱱᱚᱰᱮ ᱡᱚᱡᱚᱢ ᱫᱷᱟᱨᱮ ᱨᱮᱯᱮ ᱧᱮᱞ ᱫᱟᱲᱮᱭᱟᱜ ᱠᱟᱱᱟ, ᱪᱮᱛᱟᱱ ᱡᱚᱡᱚᱢ ᱫᱷᱟᱨᱮ ᱨᱮ, ᱛᱚ ᱥᱮᱴᱤᱝ ᱚᱯᱥᱮᱱ ᱢᱤᱫᱴᱤᱡ ᱢᱮᱱᱟᱜ ᱟᱠᱟᱫᱟ, ᱛᱚ ᱚᱱᱟ ᱚᱯᱥᱮᱱ ᱨᱮᱵᱚᱱ ᱠᱞᱤᱠᱟ᱾ ᱛᱚ ᱥᱮᱴᱤᱝ ᱚᱯᱥᱮᱱ ᱨᱮ ᱠᱞᱤᱠ ᱛᱟᱭᱚᱢ ᱜᱟᱛᱮ ᱠᱚ, ᱧᱮᱞᱟᱵᱚᱱ ᱱᱚᱣᱟ ᱠᱤᱠᱟ ᱠᱤᱵᱳᱨᱰ ᱨᱮᱱᱟᱜ ᱛᱚ ᱴᱳᱴᱟᱞ ᱥᱮᱴᱤᱝ ᱱᱚᱰᱮ ᱳᱯᱮᱱ ᱦᱮᱡ ᱟᱠᱟᱱᱟ᱾ ᱛᱚ ᱜᱟᱛᱮ ᱠᱚ, ᱟᱵᱚ ᱱᱤᱛᱚᱜ ᱯᱩᱭᱞᱩ ᱪᱮᱛᱟᱱ ᱡᱟᱦᱟᱸ ᱨᱮ ᱪᱮᱛᱟᱱ ᱨᱮ ᱦᱳᱢ ᱚᱞ ᱢᱮᱱᱟᱜ ᱟᱠᱟᱫᱟ, ᱛᱚ ᱡᱟᱥᱴ ᱟᱵᱚ ᱚᱱᱟ ᱦᱳᱢ ᱨᱮᱵᱚᱱ ᱠᱞᱤᱠᱟ᱾ ᱛᱚ ᱦᱳᱢ ᱨᱮ ᱠᱞᱤᱠ ᱛᱟᱭᱚᱢ ᱜᱟᱛᱮ ᱠᱚ, ᱱᱚᱰᱮ ᱯᱮ ᱧᱮᱞ ᱫᱟᱲᱮᱭᱟᱜ ᱠᱟᱱᱟ ᱟᱭᱢᱟ ᱠᱤᱵᱳᱨᱰ ᱟᱵᱚ ᱥᱟᱢᱟᱝ ᱨᱮ ᱳᱯᱮᱱ ᱦᱮᱡ ᱟᱠᱟᱱᱟ᱾ ᱛᱚ ᱜᱟᱛᱮ ᱠᱚ, ᱟᱵᱚ ᱱᱚᱰᱮ ᱚᱠᱟ ᱠᱤᱵᱳᱨᱰ ᱵᱚᱱ ᱠᱩᱥᱤᱭᱟᱜᱼᱟ, ᱛᱚ ᱚᱱᱟ ᱠᱤᱵᱳᱨᱰ ᱜᱮᱵᱚᱱ ᱮᱠᱴᱤᱵᱷᱮᱴ ᱫᱟᱲᱮ ᱡᱚᱝᱟᱜᱼᱟ᱾ ᱛᱚ ᱜᱟᱛᱮ ᱠᱚ, ᱤᱧ ᱱᱚᱰᱮ ᱢᱤᱫᱴᱟᱝ ᱪᱩᱡᱮᱫ ᱛᱟᱵᱚᱱᱟ, ᱛᱚ ᱡᱟᱥᱴ ᱱᱚᱣᱟ 3D᱾ ᱛᱚ ᱜᱟᱛᱮ ᱠᱚ, ᱱᱚᱣᱟ ᱡᱟᱥᱴ ᱟᱵᱚ ᱡᱟᱦᱟᱸ 3D ᱚᱞ ᱟᱠᱟᱱ ᱫᱚ, ᱛᱚ ᱚᱱᱟ ᱨᱮᱵᱚᱱ ᱠᱞᱤᱠᱟ᱾ ᱛᱚ ᱚᱱᱟ 3D ᱨᱮ ᱠᱞᱤᱠ ᱤᱧ ᱜᱟᱛᱮ ᱠᱚ, ᱛᱚ ᱧᱮᱞ ᱫᱟᱲᱮᱭᱟᱜ ᱠᱟᱱᱟ ᱯᱮ ᱜᱟᱛᱮ ᱠᱚ, ᱳᱯᱮᱱ ᱦᱮᱡ ᱟᱠᱟᱱᱟ᱾ ᱛᱚ 3D keyboard, ᱛᱚ ᱞᱟᱛᱟᱨ ᱨᱮ ᱧᱮᱞᱮᱫᱼᱟ ᱯᱮ ᱜᱟᱛᱮ ᱠᱚ, ᱰᱟᱣᱩᱱᱞᱳᱰ ᱚᱞ ᱢᱮᱱᱟᱜ ᱟᱠᱟᱫᱟ᱾ ᱛᱚ ᱛᱚ ᱡᱟᱥᱴ ᱟᱵᱚ ᱱᱚᱣᱟ ᱠᱤᱵᱳᱨᱰ ᱫᱚ ᱰᱟᱣᱩᱱᱞᱳᱰ ᱦᱩᱭᱩᱜ ᱛᱟᱵᱚᱱᱟ᱾ ᱛᱚ ᱚᱱᱟ ᱞᱟᱹᱜᱤᱫ ᱛᱮ ᱜᱟᱛᱮ ᱠᱚ ᱰᱟᱣᱩᱱᱞᱳᱰ ᱨᱮᱵᱚᱱ ᱠᱞᱤᱠᱟ᱾ ᱛᱚ ᱰᱟᱣᱩᱱᱞᱳᱰ ᱨᱮ ᱠᱞᱤᱠ ᱛᱟᱭᱚᱢ ᱜᱟᱛᱮ ᱠᱚ ᱟᱵᱚ ᱰᱟᱭᱨᱮᱠᱴᱞᱤ ᱯᱞᱮ ᱥᱴᱳᱨ ᱛᱮ ᱤᱫᱤ ᱵᱚᱱᱟᱭ᱾ ᱛᱚ ᱯᱞᱮ ᱥᱴᱳᱨ ᱛᱮ ᱤᱫᱤ ᱛᱟᱭᱚᱢ ᱜᱟᱛᱮ ᱠᱚ ᱟᱵᱚ ᱱᱚᱰᱮ ᱱᱚᱣᱟ ᱠᱤᱵᱳᱨᱰ ᱵᱚᱱ ᱤᱱᱥᱴᱚᱞᱟ᱾ ᱛᱚ ᱡᱟᱥᱴ ᱟᱵᱚ ᱱᱚᱰᱮ ᱤᱱᱥᱴᱚᱞ ᱨᱮᱵᱚᱱ ᱠᱞᱤᱠᱟ᱾ ᱛᱚ ᱰᱟᱣᱩᱱᱞᱳᱰ ᱦᱩᱭ ᱥᱟᱹᱨᱟᱹ ᱞᱮᱱ ᱜᱟᱛᱮ ᱠᱚ ᱫᱮᱠᱷᱟᱣ ᱟᱵᱚᱱᱟᱹᱧ᱾ ᱛᱚ ᱧᱮᱞ ᱠᱟᱜ ᱯᱮ ᱜᱟᱛᱮ ᱠᱚ, ᱱᱚᱣᱟ ᱫᱚ ᱰᱟᱣᱩᱱᱞᱳᱰ ᱦᱩᱭ ᱥᱟᱹᱨᱟᱹᱣ ᱠᱟᱱᱟ᱾ ᱛᱚ ᱜᱟᱛᱮ ᱠᱚ ᱱᱚᱣᱟ ᱳᱯᱮᱱ ᱨᱮᱵᱚᱱ ᱠᱞᱤᱠᱟ᱾ ᱛᱚ ᱳᱯᱮᱱ ᱨᱮ ᱠᱞᱤᱠ ᱛᱟᱭᱚᱢ ᱜᱟᱛᱮ ᱠᱚ ᱧᱮᱞᱮᱫᱼᱟ ᱯᱮ ᱟᱵᱚ ᱤᱱᱥᱴᱚᱞᱚᱜ ᱠᱟᱱᱟ᱾ ᱛᱚ ᱱᱚᱰᱮ ᱧᱮᱞᱮᱫᱼᱟ ᱯᱮ ᱠᱟᱣᱩᱱᱴ ᱠᱟᱱᱟ᱾ ᱛᱚ ᱱᱚᱰᱮ ᱛᱚ ᱡᱟᱥᱴ ᱟᱵᱚ ᱱᱚᱰᱮ ᱮᱜᱽᱨᱤ ᱨᱮᱵᱚᱱ ᱠᱞᱤᱠᱟ᱾ ᱤᱱᱟᱹ ᱛᱟᱭᱚᱢ ᱜᱟᱛᱮ ᱠᱚ ᱱᱚᱰᱮ ᱠᱚᱱᱴᱤᱱᱤᱭᱩ ᱨᱮᱵᱚᱱ ᱠᱞᱤᱠᱟ᱾ ᱛᱚ ᱱᱚᱰᱮ ᱮᱰ ᱵᱚᱱ ᱠᱨᱚᱥ ᱜᱤᱰᱤᱭᱟ ᱜᱟᱛᱮ ᱠᱚ᱾ ᱛᱚ ᱱᱤᱭᱟᱹ ᱛᱟᱭᱚᱢ ᱜᱟᱛᱮ ᱠᱚ ᱱᱚᱰᱮ ᱵᱚᱱ ᱧᱮᱞ ᱫᱟᱲᱮᱭᱟᱜ ᱠᱟᱱᱟ, ᱞᱟᱹᱭᱮᱫᱼᱟᱭ ᱮᱯᱞᱟᱭ ᱣᱟᱞᱯᱮᱯᱟᱨ᱾ ᱛᱚ ᱟᱵᱚ ᱡᱩᱫᱤ ᱪᱟᱦᱟᱣ ᱟᱵᱚᱱ ᱜᱟᱛᱮ ᱠᱚ ᱮᱯᱞᱟᱭ ᱫᱟᱲᱮᱭᱟᱜᱼᱟ ᱵᱚᱱ᱾ ᱚᱱᱟ ᱞᱟᱹᱜᱤᱫ ᱛᱮ ᱜᱟᱛᱮ ᱠᱚ ᱟᱵᱚ ᱱᱚᱰᱮ ᱮᱯᱞᱟᱭ ᱣᱟᱞᱯᱮᱯᱟᱨ ᱵᱚᱱ ᱠᱞᱤᱠᱟ, ᱮᱱᱠᱷᱟᱱ ᱜᱮ ᱮᱯᱞᱟᱭ ᱡᱚᱝᱚᱜᱼᱟ ᱣᱟᱞᱯᱮᱯᱟᱨ ᱫᱚ᱾ ᱛᱚ ᱤᱱᱟᱹ ᱛᱟᱭᱚᱢ ᱜᱟᱛᱮ ᱠᱚ ᱱᱚᱰᱮ ᱮᱰ ᱦᱤᱡᱩᱜᱼᱟ᱾ ᱛᱚ ᱡᱟᱥᱴ ᱟᱵᱚ ᱱᱚᱣᱟ ᱮᱰ ᱵᱚᱱ ᱠᱨᱚᱥ ᱜᱤᱰᱤᱭᱟ᱾ ᱤᱱᱟᱹ ᱛᱟᱭᱚᱢ ᱜᱟᱛᱮ ᱠᱚ ᱳᱠᱮ ᱠᱷᱚᱡᱚᱜ ᱠᱟᱱᱟᱭ, ᱛᱚ ᱳᱠᱮ ᱨᱮᱵᱚᱱ ᱠᱞᱤᱠᱟ᱾ ᱳᱠᱮ ᱨᱮ ᱠᱞᱤᱠ ᱛᱟᱭᱚᱢ ᱜᱟᱛᱮ ᱠᱚ ᱟᱵᱚ ᱱᱚᱰᱮ ᱮᱯᱞᱟᱭ ᱠᱤᱵᱳᱨᱰ ᱮ ᱠᱷᱚᱡᱚᱜ ᱠᱟᱱᱟᱭ᱾ ᱛᱚ ᱧᱮᱞ ᱫᱟᱲᱮᱭᱟᱜ ᱠᱟᱱᱟ ᱯᱮ ᱜᱟᱛᱮ ᱠᱚ, ᱟᱵᱚ ᱮᱯᱞᱟᱭ ᱟᱵᱚᱱ᱾ ᱛᱚ ᱚᱱᱟ ᱞᱟᱹᱜᱤᱫ ᱛᱮ ᱱᱚᱰᱮ ᱮᱯᱞᱟᱭ ᱠᱤᱵᱳᱨᱰ ᱨᱮᱵᱚᱱ ᱠᱞᱤᱠᱟ᱾ ᱮᱯᱞᱟᱭ ᱠᱤᱵᱳᱨᱰ ᱨᱮ ᱠᱞᱤᱠ ᱛᱟᱭᱚᱢ ᱜᱟᱛᱮ ᱠᱚ ᱱᱚᱰᱮ ᱠᱷᱚᱡᱚᱜ ᱠᱟᱱᱟᱭ ᱠᱟᱥᱴᱚᱢᱟᱭᱤᱡᱽ ᱠᱤᱵᱳᱨᱰ᱾ ᱟᱵᱚ ᱱᱚᱰᱮ ᱵᱚᱱ ᱪᱟᱣ ᱠᱷᱟᱱ ᱫᱚ ᱠᱟᱥᱴᱚᱢᱟᱭᱤᱡᱽ ᱫᱟᱲᱮᱭᱟᱜᱼᱟ ᱵᱚᱱ, ᱵᱟᱝᱠᱷᱟᱱ ᱚᱱᱟ ᱜᱮᱵᱚᱱ ᱫᱚᱦᱚ ᱫᱟᱲᱮᱭᱟᱜᱼᱟ᱾ ᱛᱚ ᱚᱱᱟ ᱞᱟᱹᱜᱤᱫ ᱛᱮ ᱜᱟᱛᱮ ᱠᱚ ᱱᱚᱰᱮ ᱮᱯᱞᱟᱭ ᱠᱤᱵᱳᱨᱰ ᱨᱮᱵᱚᱱ ᱠᱞᱤᱠᱟ᱾ ᱛᱚ ᱚᱱᱟ ᱨᱮ ᱠᱞᱤᱠ ᱞᱮᱠᱷᱟᱱ ᱜᱮ ᱜᱟᱛᱮ ᱠᱚ ᱟᱵᱚᱣᱟᱜ ᱠᱤᱵᱳᱨᱰ ᱫᱚ ᱮᱯᱞᱟᱭ ᱡᱚᱝᱚᱜᱼᱟ, ᱮᱠᱴᱤᱵᱷᱮᱴ ᱡᱚᱝᱟᱜ ᱛᱟᱵᱚᱱᱟ᱾ ᱛᱚ ᱜᱟᱛᱮ ᱠᱚ ᱟᱯᱮ ᱧᱮᱞ ᱫᱟᱲᱮᱭᱟᱜ ᱠᱟᱱᱟ ᱯᱮ ᱱᱚᱜᱼᱚ ᱱᱚᱝᱠᱟ ᱟᱵᱚᱣᱟᱜ ᱠᱤᱵᱳᱨᱰ ᱫᱚ ᱦᱤᱡᱩᱜ ᱛᱟᱵᱚᱱᱟ᱾ ᱛᱚ ᱜᱟᱛᱮ ᱠᱚ ᱟᱵᱚ ᱱᱚᱰᱮ ᱵᱚᱱ ᱴᱮᱥᱴ ᱫᱟᱲᱮᱭᱟᱜᱼᱟ, ᱟᱨ ᱵᱟᱝᱠᱷᱟᱱ ᱫᱚ ᱟᱵᱚ ᱱᱚᱰᱮ ᱠᱷᱚᱱ ᱰᱟᱭᱨᱮᱠᱴ ᱠᱟᱹᱴᱤ ᱠᱟᱛᱮ ᱵᱚᱱ ᱪᱟᱞᱟᱣ ᱫᱟᱲᱮᱭᱟᱜᱼᱟ ᱟᱵᱚᱣᱟᱜ ᱦᱳᱢ ᱯᱮᱡᱽ ᱛᱮ᱾ ᱤᱱᱟᱹ ᱛᱟᱭᱚᱢ ᱜᱟᱛᱮ ᱠᱚ ᱟᱵᱚ ᱟᱵᱚᱣᱟᱜ ᱠᱤᱵᱳᱨᱰ ᱵᱚᱱ ᱪᱮᱠ ᱫᱟᱲᱮᱭᱟᱜᱼᱟ᱾ ᱛᱚ ᱚᱱᱟ ᱫᱚ ᱦᱳᱣᱟᱴᱥᱮᱯ ᱨᱮ ᱦᱩᱭᱩᱜ ᱟᱨ ᱵᱟᱝᱠᱷᱟᱱ ᱫᱚ ᱢᱮᱥᱮᱡᱽ ᱨᱮ ᱦᱩᱭᱩᱜ, ᱡᱟᱦᱟᱸ ᱨᱮᱜᱮ ᱜᱟᱛᱮ ᱠᱚ ᱟᱵᱚ ᱵᱚᱱ ᱪᱮᱠ ᱫᱟᱲᱮᱭᱟᱜ ᱛᱟᱵᱚᱱᱟ᱾ ᱛᱚ ᱵᱮᱠ ᱠᱟᱛᱮ ᱵᱚᱱ ᱦᱤᱡᱩᱜᱼᱟ ᱜᱟᱛᱮ ᱠᱚ, ᱱᱚᱰᱮ ᱮᱰ ᱦᱤᱡᱩᱜ ᱠᱟᱱᱟ, ᱠᱨᱚᱥ ᱜᱤᱰᱤᱭᱟᱵᱚᱱ᱾ ᱛᱚ ᱜᱟᱛᱮ ᱠᱚ ᱮᱠᱴᱤᱵᱷᱮᱴ ᱟᱠᱟᱱᱟ ᱥᱮ ᱵᱟᱝᱟ, ᱚᱱᱟ ᱞᱟᱹᱜᱤᱫ ᱛᱮ ᱜᱟᱛᱮ ᱠᱚ ᱟᱵᱚ ᱤᱧ ᱱᱚᱰᱮ ᱦᱳᱣᱟᱴᱥᱮᱯ ᱤᱧ ᱳᱯᱮᱱᱮᱜᱼᱟ᱾ ᱦᱳᱣᱟᱴᱥᱮᱯ ᱳᱯᱮᱱ ᱛᱟᱭᱚᱢ ᱜᱟᱛᱮ ᱠᱚ ᱚᱸᱰᱮᱧ ᱧᱮᱞᱟ, ᱡᱮ ᱤᱧᱟᱹᱜ ᱠᱤᱵᱳᱨᱰ ᱳᱯᱮᱱ ᱟᱠᱟᱱ ᱛᱤᱧᱟᱹ ᱥᱮ ᱵᱟᱝᱟ, ᱮᱠᱴᱤᱵᱷᱮᱴ ᱟᱠᱟᱱ ᱛᱤᱧᱟᱹ ᱥᱮ ᱵᱟᱝᱟ᱾ ᱛᱚ ᱜᱟᱛᱮ ᱠᱚ, ᱱᱚᱰᱮ ᱦᱳᱣᱟᱴᱥᱮᱯ ᱤᱧ ᱳᱯᱮᱱᱮᱜᱼᱟ᱾ ᱛᱚ ᱟᱯᱮ ᱯᱮ ᱧᱮᱞ ᱫᱟᱲᱮᱭᱟᱜ ᱠᱟᱱᱟ ᱜᱟᱛᱮ ᱠᱚ, ᱛᱚ ᱤᱧ ᱱᱚᱰᱮ ᱦᱳᱣᱟᱴᱥᱮᱯ ᱤᱧ ᱳᱯᱮᱱᱮᱜᱼᱟ᱾ ᱛᱚ ᱦᱳᱣᱟᱴᱥᱮᱯ ᱳᱯᱮᱱᱚᱜ ᱠᱟᱱᱟ ᱜᱟᱛᱮ ᱠᱚ᱾ ᱛᱚ ᱱᱚᱰᱮ ᱯᱮ ᱧᱮᱞ ᱫᱟᱲᱮᱭᱟᱜ ᱠᱟᱱᱟ ᱜᱟᱛᱮ ᱠᱚ, ᱤᱧᱟᱹᱜ ᱠᱤᱵᱳᱨᱰ ᱡᱟᱦᱟᱸ 3D keyboard ᱤᱧ ᱮᱠᱴᱤᱵᱷᱮᱴ ᱞᱮᱫ ᱫᱚ, ᱛᱚ ᱱᱚᱣᱟ ᱱᱚᱰᱮ ᱦᱳᱣᱟᱴᱥᱮᱯ ᱠᱤᱵᱳᱨᱰ ᱨᱮ ᱮᱠᱴᱤᱵᱷᱮᱴ ᱦᱩᱭ ᱥᱤᱨᱟᱹᱣ ᱠᱟᱱᱟ᱾ ᱛᱚ ᱜᱟᱛᱮ ᱠᱚ, ᱧᱮᱞ ᱠᱮᱫ ᱛᱟᱵᱚᱱᱟᱯᱮ, ᱛᱚ ᱟᱵᱚ ᱡᱟᱥᱴ ᱱᱚᱜᱼᱚ ᱱᱚᱝᱠᱟ ᱠᱟᱛᱮᱫ ᱟᱵᱚᱣᱟᱜ ᱠᱤᱵᱳᱨᱰ ᱵᱚᱱ ᱪᱮᱧᱡᱽ ᱫᱟᱲᱮᱭᱟᱜ ᱛᱟᱵᱚᱱᱟ᱾ ᱛᱚ ᱡᱟᱦᱟᱸ ᱡᱩᱫᱤ ᱜᱟᱛᱮ ᱠᱚ ᱵᱳᱨ ᱪᱟᱵᱟᱜ ᱟᱵᱚᱱ ᱢᱤᱫᱴᱟᱝ ᱠᱤᱵᱳᱨᱰ ᱛᱮ, ᱛᱚ ᱱᱚᱜᱼᱚ ᱱᱚᱝᱠᱟ ᱠᱟᱛᱮᱫ ᱟᱵᱚ ᱵᱚᱱ ᱪᱮᱧᱡᱽ ᱫᱟᱲᱮᱭᱟᱜᱼᱟ ᱟᱨ ᱱᱟᱣᱟ ᱠᱤᱵᱳᱨᱰ ᱵᱚᱱ ᱤᱭᱩᱡᱽ ᱫᱟᱲᱮᱭᱟᱜᱼᱟ᱾ ᱛᱚ ᱜᱟᱛᱮ ᱠᱚ, ᱱᱚᱣᱟ ᱛᱟᱦᱮᱸ ᱠᱟᱱᱟ ᱛᱮᱦᱮᱧᱟᱜ ᱵᱷᱤᱰᱤᱭᱳ᱾ ᱱᱚᱣᱟ ᱵᱷᱤᱰᱤᱭᱳ ᱡᱩᱫᱤ ᱵᱷᱟᱜᱮ ᱵᱩᱡᱷᱟᱹᱣ ᱠᱷᱟᱱ ᱫᱚ ᱜᱟᱛᱮ ᱠᱚ, ᱢᱤᱫᱴᱟᱝ ᱞᱟᱭᱤᱠ ᱛᱟᱵᱚᱱ ᱯᱮ ᱟᱨ ᱟᱭᱢᱟ ᱜᱟᱛᱮ ᱠᱚᱴᱷᱮᱱ ᱥᱮᱭᱟᱨ ᱛᱟᱵᱚᱱ ᱯᱮ᱾ ᱛᱚ ᱜᱟᱛᱮ ᱠᱚ, ᱫᱚᱦᱲᱟ ᱵᱚᱱ ᱧᱮᱯᱮᱞᱟ ᱟᱨ ᱢᱤᱫᱴᱟᱝ ᱵᱷᱤᱰᱤᱭᱳ ᱨᱮ᱾ ᱛᱚ ᱢᱟ ᱮᱱᱠᱷᱟᱱ ᱡᱚᱦᱟᱨ᱾